ᱨᱤᱝᱠᱚᱨᱟᱡᱽ ᱵᱷᱟᱭ᱾ ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱥᱟᱱ ᱵᱚᱸᱜᱟ 14 ᱟᱹᱢᱤ ᱥᱤᱸᱜᱮ ᱢᱟᱦᱟ ᱟᱨ ᱵᱟᱝ 18 ᱚᱜᱚᱥᱴ, ᱨᱚᱵᱤᱵᱟᱨ᱾ ᱟᱥᱟᱭᱟᱞᱤᱧ ᱥᱟᱱᱟᱢ ᱠᱷᱮᱨᱣᱟᱲ ᱟᱹᱫᱤᱵᱟᱹᱥᱤ ᱱᱟᱭ ᱱᱟᱯᱟᱭ ᱨᱮ ᱢᱮᱱᱟᱜ ᱵᱚᱱᱟ᱾ ᱟᱨ ᱢᱤᱫᱴᱟᱝ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱱᱟᱦᱟᱜ ᱵᱚᱞ ᱮᱱᱮᱡ ᱧᱮᱞ ᱞᱮ ᱪᱟᱞᱟᱜ ᱠᱟᱱᱟ᱾ ᱦᱚᱞᱟ ᱡᱟᱦᱟᱸ ᱨᱮ ᱦᱩᱭᱮᱱᱟ, ᱚᱸᱰᱮ ᱛᱮᱦᱮᱧᱟᱜ ᱯᱷᱟᱭᱱᱮᱞ ᱵᱚᱰᱟᱢᱟᱨᱟ ᱟᱨ ᱵᱟᱝ ᱥᱤᱫᱩ ᱠᱟᱹᱱᱦᱩ ᱪᱷᱚᱠ᱾ ᱟᱨ ᱵᱟᱰᱟᱭ ᱜᱮᱭᱟ ᱵᱚ, ᱜᱟᱯᱟ ᱫᱚ ᱱᱟᱦᱟᱜ ᱜᱚᱢᱦᱟ, ᱚᱱᱟ ᱫᱚ ᱱᱟᱦᱟᱜ ᱥᱟᱱ ᱠᱩᱱᱟᱹᱢᱤ ᱨᱮ ᱯᱟᱲᱟᱜ ᱠᱟᱱ ᱛᱟᱵᱚᱱᱟ᱾ ᱟᱵᱚ ᱫᱚ ᱱᱟᱦᱟᱜ ᱟᱹᱰᱤ ᱡᱳᱨᱥᱳᱨ ᱜᱚᱢᱦᱟ ᱨᱮᱫᱚ ᱱᱟᱦᱟᱜ ᱞᱮᱴᱚ ᱯᱤᱴᱷᱟᱹ ᱟᱹᱰᱤ ᱠᱚᱲᱟ ᱱᱟᱦᱟᱜ ᱵᱚ ᱡᱚᱢᱟ᱾ ᱟᱨ ᱫᱤᱠᱩ ᱯᱩᱥᱤ ᱠᱚᱫᱚ ᱱᱟᱦᱟᱜ ᱠᱚ ᱨᱟᱠᱷᱤᱜᱼᱟ᱾ ᱟᱨ ᱵᱟᱰᱟᱭ ᱠᱟᱜ ᱛᱟᱵᱚᱱ ᱯᱮ, ᱨᱟᱠᱷᱤ ᱠᱚᱫᱚ ᱟᱹᱫᱤᱵᱟᱹᱥᱤ ᱠᱚᱣᱟᱜ ᱫᱚ ᱱᱟᱦᱟᱜ ᱵᱟᱝ ᱠᱟᱱᱟ᱾ ᱟᱨ ᱟᱵᱚᱣᱟᱜ ᱥᱟᱶᱛᱟ, ᱟᱵᱚᱣᱟᱜ ᱞᱟᱠᱪᱟᱨ ᱟᱹᱨᱤᱪᱟᱹᱞᱤ ᱵᱟᱧᱪᱟᱣ ᱞᱟᱹᱜᱤᱫ ᱛᱮ ᱠᱷᱟᱱ ᱫᱚ ᱮᱴᱟᱜ ᱦᱚᱲᱟᱜ, ᱮᱴᱟᱜ ᱡᱟᱹᱛᱤᱭᱟᱜ ᱡᱟᱭ ᱡᱤᱱᱤᱥ ᱫᱚ ᱵᱟᱝ ᱵᱚ ᱟᱯᱱᱟᱨᱟ᱾ ᱟᱯᱱᱟᱨ ᱞᱮᱠᱷᱟᱱ ᱟᱵᱚᱣᱟᱜ ᱠᱷᱤᱛᱤᱜ ᱠᱟᱱᱟ, ᱛᱮᱬᱩ ᱠᱚᱨᱮ ᱚᱱᱟ ᱠᱚᱫᱚ ᱵᱟᱵᱚ ᱟᱯᱱᱟᱨᱟ᱾ ᱟᱨ ᱴᱷᱤᱠ ᱜᱮᱭᱟ, ᱚᱲᱟᱜ ᱨᱮᱦᱚᱸ ᱟᱹᱰᱤ ᱡᱳᱨᱥᱳᱨ ᱥᱟᱯᱷᱟ ᱠᱚ ᱪᱟᱹᱞᱩ ᱟᱠᱟᱱᱟ᱾ ᱟᱨ ᱱᱤᱛᱚᱜ ᱟᱨ ᱢᱤᱫᱴᱟᱝ ᱜᱟᱹᱰᱤ ᱨᱮ ᱴᱨᱤᱯ ᱠᱟᱛᱮ ᱦᱮᱡ ᱦᱩᱭᱩᱜ ᱠᱟᱱᱟ᱾ ᱦᱟᱱᱟ ᱫᱚ ᱦᱟᱸᱰᱮ ᱵᱟᱹᱜᱤ ᱦᱚᱴᱚ ᱦᱩᱭ ᱠᱟᱱᱟ, ᱵᱟᱝ ᱜᱟᱱ ᱞᱮᱱᱟ᱾ ᱡᱟᱭᱜᱟ ᱥᱮᱴᱮᱨ ᱮᱱᱟ᱾ ᱥᱮᱴᱮᱨ ᱮᱱᱟ᱾ ᱱᱤᱛᱚᱜ ᱠᱷᱮᱞᱳᱰ ᱟᱹᱰᱤ ᱡᱳᱨᱥᱳᱨ ᱪᱟᱹᱞᱩ ᱟᱠᱟᱱᱟ, ᱧᱮᱞ ᱫᱟᱲᱮᱭᱟᱜ ᱠᱟᱱᱟ ᱵᱚ᱾ ᱦᱚᱲ ᱠᱟᱹᱴᱤᱡ ᱠᱚ ᱡᱟᱹᱥᱛᱤ ᱧᱚᱜ ᱠᱟᱱᱟ ᱛᱮᱦᱮᱧ ᱫᱚ᱾ 31 ᱥᱚ ᱢᱚᱲᱟᱭ ᱡᱤᱥᱠᱮ ᱛᱮᱦᱮᱛᱮ ᱦᱟᱯᱟᱨ ᱵᱚᱞ ᱠᱚ ᱥᱤᱱᱱᱮ ᱢᱮ ᱠᱟᱹᱢᱤ ᱟᱵᱚᱨᱮ ᱠᱚ ᱯᱷᱮ ᱛᱷᱨᱳ ᱤᱱ ᱥᱟᱢᱨᱮ ᱱᱮᱰᱮ ᱚᱸᱰᱮ ᱢᱮᱥᱟ ᱥᱩᱡᱳᱜᱽ ᱱᱚᱰᱮ ᱢᱤᱫ ᱫᱷᱟᱣ᱾ ᱱᱤᱛᱚᱜ ᱫᱟᱥ ᱮᱱᱰ ᱫᱟᱥ ᱥᱟᱞᱟᱜ ᱛᱮ ᱵᱟᱱᱰᱨᱟ and Bandra FC penalty shoot out ᱪᱟᱹᱞᱩ ᱟᱠᱟᱱᱟ᱾ ᱞᱤᱝᱜᱚᱨᱟᱡᱽ ᱵᱷᱟᱭ ᱵᱚᱞ ᱮᱱᱮᱡ᱾ 10 ᱮᱱᱰ 10 ᱮᱯᱷᱥᱤ ᱠᱚ ᱫᱟᱲᱮᱭᱮᱱᱟ ᱱᱩᱠᱩ ᱟᱨᱟᱜ ᱡᱟᱹᱨᱥᱤ ᱠᱚ᱾ ᱱᱤᱛᱚᱜ ᱠᱟᱹᱴᱤᱡ ᱞᱤᱧ ᱫᱟᱬᱟ ᱵᱟᱲᱟ ᱧᱚᱜ ᱠᱮᱜᱼᱟ ᱟᱨ ᱱᱚᱣᱟ ᱥᱟᱹᱜᱩᱣᱟᱹᱱ ᱞᱟᱴᱟ ᱥᱮᱱ ᱦᱮᱡ ᱞᱮᱱᱟ ᱫᱟᱬᱟ ᱵᱟᱲᱟ᱾ ᱟᱨ ᱱᱤᱛᱚᱜ ᱫᱚ ᱱᱟᱦᱟᱜ ᱥᱮᱢᱤ ᱯᱷᱟᱭᱱᱟᱞ ᱠᱷᱮᱞ ᱡᱳᱨᱥᱳᱨ ᱦᱩᱭᱩᱜᱼᱟ᱾ ᱵᱚᱞᱚ ᱜᱚᱫ ᱮᱱᱟ ᱠᱚ ᱛᱚ᱾ ᱟᱨ ᱱᱤᱛᱚᱜ ᱠᱟᱹᱴᱤᱡ ᱜᱷᱩᱜᱽᱱᱤ ᱢᱮᱥᱟ ᱜᱚᱡᱟ ᱡᱚᱢ ᱦᱩᱭᱩᱜ ᱞᱟᱹᱜᱤᱫ᱾ ᱥᱮᱢᱤ ᱯᱷᱟᱭᱱᱟᱞ ᱢᱮᱪ ᱫᱟᱥ ᱮᱱᱰ ᱫᱟᱥ ᱥᱟᱶᱛᱮ ᱦᱩᱲᱜᱟᱹᱨᱯᱩᱨ᱾ ᱟᱨ ᱠᱷᱮᱞ ᱠᱷᱮᱞ ᱵᱷᱤᱛᱤᱨ ᱨᱮ ᱢᱤᱫᱴᱮᱱ ᱢᱤᱫᱴᱮᱱ ᱠᱤᱱ ᱜᱳᱞ ᱞᱟᱜᱼᱟ᱾ ᱥᱮ ᱢᱮᱱᱛᱮ ᱯᱮᱱᱟᱞᱴᱤ ᱥᱩᱴ ᱟᱣᱩᱴ ᱦᱩᱭᱱᱟ᱾ ᱚᱱᱟ ᱥᱩᱴ ᱟᱣᱩᱴ ᱨᱮ ᱦᱩᱲᱜᱟᱹᱨᱯᱩᱨ ᱮ ᱡᱤᱛᱠᱟᱹᱨ ᱠᱟᱱᱟ᱾ ᱟᱨ ᱱᱩᱠᱩ ᱫᱚᱠᱚ ᱦᱩᱭᱩᱜ ᱠᱟᱱᱟ ᱦᱩᱲᱜᱟᱹᱨᱯᱩᱨ FC ᱦᱩᱲᱜᱟᱹᱨᱯᱩᱨ᱾ ᱟᱨ ᱱᱟᱦᱟᱜ ᱱᱩᱠᱩ ᱫᱚᱠᱚ ᱦᱩᱭᱩᱜ ᱠᱟᱱᱟ ᱱᱚᱥᱟᱹᱭ FC ᱱᱚᱥᱟᱹᱭ᱾ ᱫᱷᱚᱢᱟᱜᱚᱲ ᱱᱤᱛᱚᱜ ᱯᱷᱟᱭᱱᱟᱞ ᱢᱮᱪ ᱦᱩᱭᱩᱜᱼᱟ᱾ ଫାଉଲ ରହିଥିଲା। ଏ ଫାଉଲ ଫ୍ରି କିକ୍ ସହିତ ପୁଣି ବିକ୍ରମ ବାବୁ ଧୀରେ ଧୀରେ ରାଇଟ୍ ଫ୍ଲାଙ୍କ ଅଞ୍ଚଳରୁ ଆକ୍ରମଣ। ଖେଳୁଆ ବୀର ସୋରେନକୁ ଏ ଦାୟିତ୍ୱ ରହିଛି। ଚନ୍ଦ୍ର ବାବୁ, ଏ ସୁଯୋଗ ବୋଲି କୁହାଯିବ। ନୂଆସାହି FC ପାଇଁ ଏକ ବେହତରିନ ମୌକା। ᱟᱹᱰᱤ ᱜᱚᱲᱟ ᱯᱷᱟᱭᱱᱟᱞ ᱢᱮᱪ ᱦᱩᱭᱱᱟ᱾ ᱦᱩᱲᱜᱟᱹᱨᱯᱩᱨ FC ᱛᱩᱞᱩᱡ ᱱᱩᱣᱟᱹᱥᱤ FC᱾ ᱟᱨ ᱱᱮᱥᱟᱜ ᱪᱟᱢᱯᱤᱭᱟᱱ ᱫᱚ ᱦᱩᱲᱜᱟᱹᱨᱯᱩᱨᱮ ᱪᱟᱢᱯᱤᱭᱟᱱ ᱮᱱᱟ, ᱟᱹᱰᱤ ᱡᱟᱠ ᱡᱚᱢᱚᱠ ᱮᱱᱮᱡ ᱠᱟᱛᱮ ᱢᱤᱫᱴᱟᱝ ᱜᱳᱞ ᱨᱮ ᱫᱟᱲᱮ ᱟᱠᱟᱱᱟᱭ᱾ ᱟᱨ ᱥᱟᱱᱟᱢ ᱠᱚ ᱵᱟᱰᱟᱭ ᱠᱟᱜ ᱛᱟᱵᱚᱱ ᱯᱮ, ᱱᱚᱣᱟ ᱚᱜᱚᱥᱴ ᱢᱟᱥ 31 ᱛᱟᱹᱨᱤᱠᱷ ᱡᱟᱢᱰᱤᱦᱟᱹ ᱵᱩᱲᱟᱹ ᱨᱮ ᱫᱚᱦᱚ ᱟᱠᱟᱱᱟ ᱰᱟᱹᱸᱰᱤᱭᱟᱹ ᱠᱷᱮᱞ᱾ ᱟᱨ ᱥᱟᱱᱟᱢ ᱠᱚ ᱵᱚ ᱥᱮᱴᱮᱨᱚᱜᱼᱟ᱾ ᱟᱨ ᱡᱟᱦᱟᱸᱭ ᱠᱚ ᱵᱟᱵᱚ ᱮᱱᱴᱨᱤ ᱟᱠᱟᱫᱼᱟ, ᱮᱱᱴᱨᱤ ᱞᱟᱹᱜᱤᱫ ᱫᱟᱣ ᱵᱚ ᱤᱫᱤ ᱢᱟ ᱟᱨ ᱵᱚ ᱠᱷᱮᱞ ᱞᱟᱹᱜᱤᱫ ᱫᱟᱣ ᱵᱚ ᱧᱟᱢᱟ᱾ ᱟᱨ ᱴᱷᱤᱠ ᱜᱮᱭᱟ, ᱛᱮᱦᱮᱧᱟᱜ ᱟᱹᱰᱤ ᱠᱚᱲᱟ ᱮᱱᱡᱚᱭ ᱦᱩᱭᱱᱟ᱾ ᱜᱟᱯᱟ ᱫᱚ ᱱᱟᱜ ᱜᱚᱢᱦᱟ, ᱟᱹᱰᱤ ᱡᱟᱠ ᱡᱚᱢᱚᱠ ᱵᱚ ᱯᱟᱨᱟᱵᱚᱜᱼᱟ᱾ ᱟᱨ ᱴᱷᱤᱠ ᱜᱮᱭᱟ, ᱱᱚᱣᱟ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ, ᱠᱚᱢᱮᱱᱴ ᱢᱟᱫᱽᱫᱷᱚᱢ ᱛᱮ ᱵᱚ ᱞᱟᱹᱭ ᱢᱟ᱾ ᱟᱨ ᱵᱮᱥ ᱵᱚ ᱵᱩᱡᱷᱟᱹᱣ ᱠᱷᱟᱱ ᱫᱚ ᱦᱮᱢᱵᱨᱚᱢ ᱠᱟᱹᱨᱡᱤ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱱᱚᱝᱠᱟ ᱜᱮ ᱟᱨᱚ ᱱᱟᱣᱟ ᱵᱷᱤᱰᱤᱭᱳ ᱟᱹᱜᱩ ᱠᱟᱛᱮ ᱵᱚ ᱥᱮᱴᱮᱨᱚᱜᱼᱟ᱾ ᱛᱮᱦᱮᱧ ᱞᱟᱹᱜᱤᱫ ᱫᱚ ᱱᱤᱱᱟᱹᱜ ᱜᱮ᱾ ᱢᱟ ᱛᱚᱵᱮ ᱥᱟᱱᱟᱢ ᱠᱚ ᱡᱚᱦᱟᱨ᱾